ᱥᱟᱱᱛᱟᱞᱤ NET SET, WB SSC, WB TET, PTET YouTube ᱯᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱢᱤᱫᱴᱟᱝ ᱱᱟᱣᱟ ᱴᱚᱯᱤᱠ ᱤᱫᱤ ᱠᱟᱛᱮ ᱵᱚᱱ ᱜᱟᱞᱢᱟᱨᱟᱣᱟ, ᱡᱟᱦᱟᱸ ᱴᱚᱯᱤᱠ ᱫᱚ ᱱᱚᱰᱮ ᱵᱚᱱ ᱧᱮᱞ ᱧᱟᱢ ᱮᱫᱟ ᱡᱮ ᱥᱟᱹᱜᱩᱱ ᱥᱟᱠᱨᱟᱛ᱾ ᱟᱨ ᱱᱚᱰᱮ ᱡᱟᱦᱟᱸ ᱠᱚ ᱧᱮᱞᱚᱜ ᱠᱟᱱᱟ ᱡᱮ ᱱᱚᱣᱟ ᱫᱚ ᱥᱟᱠᱨᱟᱛ ᱨᱮᱱᱟᱜ ᱡᱤᱞ ᱯᱤᱴᱷᱟᱹ ᱠᱟᱱᱟ, ᱱᱚᱣᱟ ᱠᱚᱦᱚᱸ ᱵᱤᱵᱷᱤᱱᱱᱚ ᱨᱚᱠᱚᱢᱟᱜ ᱯᱤᱴᱷᱟᱹ ᱱᱚᱰᱮ ᱢᱮᱱᱟᱜ ᱟᱠᱟᱫᱟ᱾ ᱡᱟᱦᱟᱸ ᱫᱚ ᱢᱮᱱ ᱴᱚᱯᱤᱠ ᱫᱚ ᱠᱟᱱᱟ, ᱛᱮᱦᱮᱧᱟᱜ ᱜᱟᱞᱢᱟᱨᱟᱣ ᱨᱮᱱᱟᱜ ᱴᱚᱯᱤᱠ ᱫᱚ ᱦᱩᱭᱩᱜ ᱠᱟᱱᱟ ᱢᱚᱠᱚᱨ ᱵᱩᱰᱷᱤᱭᱟᱜ ᱵᱨᱚᱛᱚ ᱠᱚᱛᱷᱟ᱾ ᱢᱚᱠᱚᱨ ᱵᱩᱰᱷᱤᱭᱟᱜ ᱵᱨᱚᱛᱚ ᱠᱚᱛᱷᱟ ᱫᱚ, ᱢᱚᱠᱚᱨ ᱵᱩᱰᱷᱤᱭᱟᱜ ᱵᱨᱚᱛᱚ ᱪᱮ ᱵᱚᱸᱜᱟ ᱫᱚ ᱢᱚᱠᱚᱨ ᱥᱚᱝᱠᱨᱟᱱᱛᱤ ᱨᱮ ᱦᱩᱭᱩᱜᱼᱟ᱾ ᱢᱚᱠᱚᱨ ᱵᱩᱰᱷᱤ ᱫᱚ ᱫᱮᱵᱟ ᱥᱮᱵᱟ ᱫᱚ ᱚᱠᱟ ᱨᱮᱫᱚ ᱯᱳᱥ ᱥᱟᱠᱨᱟᱛ, ᱟᱨ ᱚᱠᱟ ᱨᱮᱫᱚ ᱯᱚᱝᱜᱟᱞ ᱯᱚᱨᱵᱚ, ᱟᱨ ᱚᱠᱟ ᱨᱮᱫᱚ ᱟᱠᱷᱟᱱ ᱡᱟᱛᱨᱟ ᱦᱚᱸᱠᱚ ᱢᱮᱛᱟᱜ ᱠᱟᱱᱟ᱾ ᱛᱚ ᱢᱚᱠᱚᱨ ᱵᱩᱰᱷᱤᱭᱟᱜ ᱯᱚᱨᱚᱵᱽ ᱫᱚ ᱵᱷᱚᱜᱽᱵᱟᱱ ᱥᱩᱨᱡᱚ ᱡᱚᱠᱷᱚᱱ ᱢᱚᱠᱚᱨ ᱨᱟᱥᱤ ᱨᱮ ᱥᱟᱵᱚᱜ ᱟᱭ, ᱢᱚᱠᱚᱨ ᱥᱚᱝᱠᱨᱟᱱᱛᱤ ᱯᱚᱨᱚᱵᱽ ᱜᱚᱴᱟ ᱵᱷᱟᱨᱚᱛ ᱫᱤᱥᱚᱢ ᱨᱮ ᱢᱤᱫ ᱫᱷᱟᱣ ᱛᱮ ᱦᱩᱭᱩᱜᱼᱟ᱾ ᱱᱚᱣᱟ ᱯᱚᱨᱚᱵᱽ ᱫᱚ ᱚᱠᱚᱭ ᱢᱚᱱᱫᱤᱨ ᱨᱮ ᱟᱨ ᱚᱠᱚᱭ ᱫᱚ ᱚᱲᱟᱜ ᱨᱮᱠᱚ ᱢᱟᱱᱟᱣ ᱵᱟᱛᱟᱣᱟ᱾ ᱜᱚᱰ ᱡᱚᱦᱟᱨ᱾ ᱢᱩᱞᱚᱛᱚ ᱱᱚᱣᱟ ᱯᱚᱨᱚᱵᱽ ᱫᱚ ᱜᱷᱟᱨᱚᱸᱡᱽ ᱨᱮ ᱥᱩᱠ ᱥᱚᱢᱨᱤᱫᱽᱫᱷᱤ ᱨᱮᱱᱟᱜ ᱵᱤᱱᱛᱤ ᱵᱟᱠᱷᱮᱲᱟ᱾ ᱟᱨ ᱱᱚᱣᱟ ᱨᱚᱠᱚᱢ ᱯᱤᱴᱷᱟᱹ ᱵᱮᱱᱟᱣ ᱟᱨ ᱠᱚ ᱡᱚᱢ ᱧᱩᱭᱟ᱾ ᱱᱚᱰᱮ ᱡᱚᱢ ᱧᱩ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ ᱥᱟᱱᱛᱟᱲ ᱥᱟᱶᱛᱟ ᱨᱮᱫᱚ ᱪᱮᱫ, ᱯᱮ ᱢᱟᱦᱟ ᱠᱚ ᱢᱟᱱᱟᱣᱟ᱾ ᱮᱦᱚᱵ ᱫᱤᱱ ᱫᱚ ᱦᱟᱹᱠᱩ ᱠᱟᱴᱠᱚᱢ, ᱫᱚᱥᱟᱨ ᱫᱤᱱ ᱫᱚ ᱥᱟᱠᱨᱟᱛ ᱟᱨ ᱛᱮᱥᱟᱨ ᱫᱤᱱ ᱫᱚ ᱟᱠᱷᱟᱱ ᱡᱟᱛᱨᱟ᱾ ᱱᱚᱣᱟ ᱯᱚᱨᱚᱵᱽ ᱵᱟᱵᱚᱫ ᱛᱮ ᱥᱟᱶᱛᱟ ᱨᱮ ᱟᱹᱰᱤ ᱞᱮᱠᱟᱱ ᱢᱟᱱᱱᱚᱛᱟ ᱥᱮ ᱠᱟᱛᱷᱟ ᱢᱮᱱᱟᱜ ᱟᱠᱟᱫᱟ᱾ ᱚᱠᱚᱭ ᱫᱚᱠᱚ ᱢᱮᱱᱟ, ᱡᱚᱠᱷᱚᱱ ᱥᱚᱱᱤᱫᱮᱵ ᱫᱚ ᱥᱩᱨᱡᱚ ᱫᱮᱵ ᱥᱟᱶ ᱧᱟᱯᱟᱢᱮ ᱦᱮᱡ ᱞᱮᱱᱟ, ᱩᱱ ᱡᱚᱠᱷᱚᱡ ᱥᱚᱱᱤᱫᱮᱵ ᱴᱷᱮᱱ ᱫᱚ ᱮᱠᱮᱱ ᱦᱮᱸᱫᱮ ᱛᱤᱞᱢᱤᱧ ᱜᱮ ᱛᱟᱦᱮᱸ ᱠᱟᱱᱟ᱾ ᱟᱨ ᱮᱠᱮᱱ ᱛᱤᱞᱢᱤᱧ ᱜᱮ ᱛᱟᱦᱮᱸ ᱠᱟᱱᱟ, ᱟᱨ ᱚᱱᱟ ᱮᱢ ᱠᱟᱛᱮᱫ ᱜᱮ ᱥᱩᱨᱡᱚ ᱫᱮᱵ ᱫᱚᱭ ᱫᱟᱨᱟᱢ ᱞᱮᱫᱮᱭᱟ᱾ ᱥᱩᱨᱡᱚ ᱫᱮᱵ ᱫᱚ ᱦᱮᱸᱫᱮ ᱛᱤᱞᱢᱤᱧ ᱧᱟᱢ ᱠᱟᱛᱮᱫ ᱟᱹᱰᱤ ᱜᱮᱭ ᱠᱩᱥᱤ ᱞᱮᱱ ᱛᱟᱦᱮᱸ ᱠᱟᱱᱟ᱾ ᱱᱚᱣᱟ ᱠᱟᱛᱷᱟ ᱫᱤᱥᱚᱢ ᱨᱮᱱ ᱢᱟᱱᱣᱟ ᱵᱟᱰᱟᱭ ᱠᱮᱫ ᱠᱷᱟᱱ ᱥᱩᱨᱡᱚ ᱫᱮᱵ ᱫᱚᱠᱚ ᱥᱤᱧ ᱪᱟᱸᱫᱚ ᱫᱚ ᱛᱤᱞᱢᱤᱧ ᱛᱮᱠᱚ ᱫᱮᱵᱟ ᱥᱮᱵᱟᱭᱮᱭᱟ᱾ ᱟᱵᱚ ᱵᱚᱱ ᱵᱟᱲᱟᱭᱟ ᱫᱚᱥᱟᱨ ᱢᱟᱱᱱᱚᱛᱟ ᱠᱟᱛᱷᱟ ᱥᱮ ᱫᱚᱥᱟᱨ ᱠᱟᱛᱷᱟ ᱞᱮᱠᱟᱛᱮ ᱥᱚᱝᱠᱨᱟᱱᱛᱤ ᱫᱤᱱ ᱜᱮ ᱵᱷᱟᱜᱚᱨᱚᱛᱤ ᱫᱚ ᱜᱚᱝᱜᱟ ᱜᱟᱰᱟ ᱫᱷᱟᱹᱨᱛᱤ ᱨᱮ ᱟᱬᱜᱚ ᱞᱮᱫᱮ ᱛᱟᱦᱮᱸ ᱠᱟᱱᱟᱭ᱾ ᱟᱬᱜᱚ ᱞᱮᱫᱮ ᱛᱟᱦᱮᱸ ᱠᱟᱱᱟᱭ᱾ ᱚᱱᱟ ᱠᱩᱥᱤᱛᱮ ᱢᱟᱱᱣᱟ ᱦᱚᱯᱚᱱ ᱠᱚᱫᱚ ᱜᱟᱰᱟ ᱫᱟᱜ ᱨᱮᱠᱚ, ᱡᱟᱞᱟᱠᱟᱨ ᱫᱟᱜ ᱟᱨ ᱟᱦᱟᱨ ᱫᱟᱜ ᱨᱮᱠᱚ ᱩᱢ ᱱᱟᱲᱠᱟᱜᱼᱟ᱾ ᱜᱚᱝᱜᱟ ᱫᱟᱜ ᱨᱮᱠᱚ ᱫᱟᱱ ᱠᱚ ᱮᱢᱟ᱾ ᱚᱱᱟᱛᱮ ᱱᱚᱣᱟ ᱫᱤᱱ ᱫᱚ ᱵᱤᱥᱮᱥ ᱠᱟᱛᱮ ᱜᱟᱰᱟ ᱫᱟᱜ ᱨᱮᱠᱚ ᱩᱢᱩᱜᱼᱟ ᱟᱨ ᱱᱚᱣᱟ ᱞᱟᱜᱽᱲᱤ ᱠᱚ ᱦᱚᱨᱚᱜ ᱵᱟᱸᱫᱮᱭᱟ᱾ ᱛᱮᱥᱟᱨ ᱢᱟᱱᱱᱚᱛᱟ ᱫᱚ ᱠᱟᱱᱟ ᱡᱮ ᱱᱚᱣᱟ ᱫᱤᱱ ᱫᱚ ᱱᱚᱣᱟ ᱦᱩᱲᱩ ᱪᱟᱣᱞᱮ ᱯᱤᱴᱷᱟᱹ ᱵᱮᱱᱟᱣ ᱠᱟᱛᱮᱫ, ᱦᱮᱸ ᱥᱮ, ᱦᱚᱞᱚᱝ ᱠᱚ ᱵᱮᱱᱟᱣᱟ ᱟᱨ ᱱᱟᱣᱟ ᱯᱷᱚᱥᱚᱞ ᱛᱮ ᱵᱚᱸᱜᱟ ᱵᱩᱨᱩ ᱠᱚ ᱫᱮᱵᱟ ᱥᱮᱵᱟ ᱠᱚᱣᱟ᱾ ᱚᱱᱟᱛᱮ ᱜᱩᱲ ᱛᱮ ᱯᱤᱴᱷᱟᱹ ᱠᱚ ᱵᱮᱱᱟᱣᱟ, ᱛᱤᱞ ᱨᱮᱱᱟᱜ ᱯᱤᱴᱷᱟᱹ ᱠᱚ ᱵᱮᱱᱟᱣᱟ, ᱵᱚᱸᱜᱟ ᱵᱩᱨᱩ ᱟᱨ ᱜᱩᱲ ᱯᱤᱴᱷᱟᱹ ᱛᱮ ᱢᱚᱠᱚᱨ ᱵᱩᱰᱷᱤ ᱠᱚ ᱫᱮᱵᱟ ᱥᱮᱵᱟᱭᱮᱭᱟ, ᱦᱮᱸ ᱥᱮ᱾ ᱚᱠᱚᱭ ᱫᱚᱠᱚ ᱢᱮᱱᱟ ᱢᱚᱠᱚᱨ ᱥᱚᱝᱠᱨᱟᱱᱛᱤ ᱫᱤᱱ ᱠᱷᱚᱱ ᱜᱮ ᱟᱨᱦᱚᱸ ᱱᱟᱣᱟ ᱥᱮᱨᱢᱟ ᱮᱛᱚᱦᱚᱵᱚᱜᱼᱟ᱾ ᱚᱱᱟ ᱠᱷᱩᱥᱤᱛᱮ ᱱᱟᱣᱟ ᱟᱱᱟᱡᱽ ᱨᱮᱱᱟᱜ ᱪᱟᱣᱞᱮ, ᱛᱤᱞᱢᱤᱧ, ᱜᱩᱲ, ᱦᱚᱞᱚᱝ ᱵᱮᱱᱟᱣ ᱟᱠᱟᱱ ᱡᱚᱢ ᱧᱩ ᱵᱚᱸᱜᱟ ᱵᱩᱨᱩ ᱠᱚ ᱟᱨ ᱠᱚ ᱫᱮᱵᱟ ᱥᱮᱵᱟ ᱠᱚᱣᱟ᱾ ᱢᱮᱱᱠᱷᱟᱱ ᱫᱚ ᱱᱚᱣᱟ ᱞᱮᱠᱟᱛᱮ ᱵᱤᱦᱟᱨ, ᱡᱷᱟᱲᱠᱷᱚᱸᱰ, ᱩᱲᱤᱥᱥᱟ ᱟᱨ ᱯᱚᱥᱪᱤᱢ ᱵᱟᱝᱞᱟ ᱨᱮ ᱟᱹᱫᱤᱵᱟᱹᱥᱤ, ᱩᱲᱤᱭᱟ, ᱵᱟᱝᱜᱟᱞᱤ ᱠᱚᱫᱚ ᱦᱚᱞᱚᱝ ᱛᱮ ᱫᱟᱞ ᱯᱤᱴᱷᱟᱹ, ᱛᱚᱣᱟ ᱯᱤᱴᱷᱟᱹ, ᱱᱟᱨᱠᱮᱞ ᱯᱤᱴᱷᱟᱹ, ᱠᱷᱟᱹᱲᱤ ᱯᱤᱴᱷᱟᱹ, ᱜᱩᱲ ᱯᱤᱴᱷᱟᱹ ᱮᱢᱟᱱ ᱮᱢᱟᱱ ᱯᱤᱴᱷᱟᱹ ᱠᱚ ᱵᱮᱱᱟᱣᱟ ᱟᱨ ᱠᱚ ᱡᱚᱢ ᱧᱩᱭᱟ᱾ ᱱᱚᱣᱟ ᱢᱚᱠᱚᱨ ᱥᱚᱝᱠᱨᱟᱱᱛᱤ ᱟᱭᱢᱟ ᱡᱟᱭᱜᱟ ᱨᱮᱫᱚ ᱪᱮᱫ, ᱯᱳᱥ ᱥᱚᱝᱠᱨᱟᱱᱛᱤ ᱯᱟᱧᱡᱟᱵᱽ ᱨᱮᱠᱚ ᱢᱟᱱᱟᱣᱟ, ᱦᱚᱨᱤᱭᱟᱱᱟ ᱨᱮᱫᱚ ᱞᱳᱦᱨᱤ, ᱦᱮᱸ ᱥᱮ, ᱞᱳᱦᱨᱤ ᱫᱚ ᱢᱮᱱᱛᱮ ᱱᱚᱜᱼᱚ ᱱᱚᱝᱠᱟ, ᱡᱟᱦᱟᱸ ᱫᱚ ᱦᱩᱭᱩᱜ ᱠᱟᱱᱟ ᱚᱱᱠᱟ ᱪᱤᱛᱟᱹᱨ, ᱞᱳᱦᱨᱤ ᱫᱚ ᱚᱱᱟ ᱮᱱᱮᱡ ᱠᱟᱱᱟ ᱱᱚᱣᱟ ᱫᱚ, ᱞᱳᱦᱨᱤ᱾ ᱟᱨ ᱛᱟᱢᱤᱞᱱᱟᱲᱩ ᱨᱮᱫᱚ ᱯᱚᱝᱜᱚᱞ ᱠᱚ ᱢᱮᱛᱟᱜᱼᱟ, ᱩᱲᱤᱥᱥᱟ ᱨᱮᱫᱚ ᱢᱚᱠᱚᱨ ᱥᱚᱝᱠᱨᱟᱱᱛᱤ ᱠᱚ ᱢᱮᱛᱟᱜᱼᱟ, ᱟᱨ ᱥᱟᱱᱛᱟᱲ ᱯᱟᱨᱜᱟᱱᱟ ᱨᱮᱫᱚ ᱥᱚᱦᱨᱟᱭ ᱥᱟᱠᱨᱟᱛ ᱥᱮ ᱥᱚᱦᱨᱟᱭ ᱥᱟᱠᱨᱟᱛ ᱠᱚ ᱢᱮᱛᱟᱜᱼᱟ᱾ ᱟᱨ ᱩᱱ ᱚᱠᱛᱚ ᱜᱮ ᱴᱩᱥᱩ ᱯᱚᱨᱚᱵᱽ ᱦᱚᱸ ᱦᱩᱭᱩᱜ ᱟᱠᱟᱫᱟ᱾ ᱴᱩᱥᱩ ᱯᱚᱨᱚᱵᱽ ᱧᱩᱛᱩᱢ ᱛᱮᱠᱚ ᱵᱚᱸᱜᱟ ᱵᱩᱨᱩᱜᱼᱟ ᱥᱮᱠᱚ ᱵᱨᱚᱛᱚ ᱠᱚ ᱫᱚᱦᱚᱭᱟ᱾ ᱴᱩᱥᱩ ᱯᱚᱨᱚᱵᱽ ᱫᱤᱱ ᱫᱚ ᱪᱚᱲᱮᱞ ᱠᱚ ᱵᱮᱱᱟᱣᱟ᱾ ᱱᱚᱣᱟ ᱨᱮᱭᱟᱜ ᱢᱩᱞ ᱠᱟᱨᱚᱱ ᱫᱚ ᱠᱟᱱᱟ ᱢᱤᱫ ᱠᱩᱲᱤ ᱜᱤᱫᱽᱨᱟᱹᱣᱟᱜ ᱥᱩᱨᱡᱚ ᱨᱮᱱᱟᱝ ᱨᱩᱯ ᱠᱚ ᱵᱮᱱᱟᱣᱟ᱾ ᱟᱨ ᱠᱩᱲᱤ ᱜᱤᱫᱽᱨᱟᱹ ᱜᱮ ᱥᱳᱲᱳᱞ ᱫᱚᱠᱚ ᱵᱚᱸᱜᱟ ᱟᱭᱟ᱾ ᱚᱠᱟ ᱠᱚᱨᱮ ᱫᱚ ᱮᱴᱟᱜ ᱯᱨᱚᱛᱤᱢᱟ ᱠᱚᱦᱚᱸ ᱴᱩᱥᱩ ᱧᱩᱛᱩᱢ ᱛᱮᱠᱚ ᱫᱮᱵᱟ ᱥᱮᱵᱟ ᱠᱚᱣᱟ ᱟᱨ ᱜᱟᱰᱟ ᱫᱟᱜ ᱨᱮᱠᱚ ᱵᱚᱦᱮᱞ ᱜᱤᱰᱤ ᱠᱚᱣᱟ᱾ ᱥᱮᱨᱢᱟ ᱯᱤᱪᱷᱤ ᱱᱚᱝᱠᱟ ᱜᱮᱠᱚ ᱵᱚᱸᱜᱟ ᱵᱩᱨᱩᱭᱟ ᱟᱨ ᱢᱚᱠᱚᱨ ᱵᱩᱰᱷᱤ ᱧᱩᱛᱩᱢ ᱛᱮ ᱚᱲᱟᱜ ᱨᱮᱱᱟᱝ ᱪᱷᱚᱴᱠᱟ ᱨᱮ ᱢᱤᱫᱴᱟᱝ ᱥᱤᱢ ᱠᱚ ᱛᱷᱟᱯᱟ ᱜᱚᱡᱮᱭᱟ ᱟᱹᱫᱤᱵᱟᱹᱥᱤ ᱨᱮᱭᱟᱝ ᱨᱟᱭᱨᱤᱛ ᱞᱮᱠᱟᱛᱮ᱾ ᱢᱩᱪᱟᱹᱫ ᱫᱤᱱ ᱫᱚ ᱥᱮ ᱟᱠᱷᱟᱱ ᱡᱟᱛᱨᱟ ᱫᱤᱱ ᱠᱟᱱᱟ᱾ ᱯᱮ ᱫᱷᱟᱣ ᱵᱟᱹᱫᱽ ᱵᱟᱹᱭᱦᱟᱹᱲ ᱨᱮᱠᱚ ᱥᱤ ᱟᱹᱪᱩᱨᱟ, ᱯᱮ ᱫᱷᱟᱣ ᱠᱩᱰᱤ ᱛᱮᱠᱚ ᱢᱟᱜ ᱟᱹᱪᱩᱨᱟ ᱟᱨ ᱠᱷᱟᱹᱨᱟᱹᱭ ᱨᱮᱠᱚ ᱢᱮᱱᱟᱜ ᱦᱩᱲᱩ ᱰᱟᱸᱜᱟ ᱠᱚᱦᱚᱸ ᱠᱚ ᱵᱚᱸᱜᱟ ᱵᱩᱨᱩᱭᱟ᱾ ᱟᱦᱟᱨ ᱯᱩᱠᱷᱨᱤ ᱨᱮ ᱦᱟᱥᱟ ᱠᱚ ᱩᱰᱩᱠᱟ᱾ ᱱᱚᱣᱟ ᱦᱟᱥᱟ ᱨᱮᱭᱟᱜ ᱢᱩᱞ ᱠᱟᱨᱚᱱ ᱫᱚ ᱠᱟᱱᱟ ᱪᱟᱥᱵᱟᱥ ᱱᱟᱯᱟᱭ ᱛᱮ ᱦᱩᱭᱩᱜᱼᱟ ᱟᱨ ᱫᱟᱜ ᱠᱚ ᱥᱟᱨᱵᱷᱟᱨ ᱧᱟᱢᱚᱜ ᱜᱮ ᱫᱮᱵᱟ ᱥᱮᱵᱟ ᱠᱟᱱᱟ᱾ ᱤᱱᱟᱹ ᱞᱮᱠᱟᱛᱮ ᱱᱚᱣᱟ ᱫᱚ ᱡᱟᱦᱟᱸ ᱵᱚᱱ ᱧᱮᱞ ᱠᱮᱫᱟ, ᱟᱨᱚ ᱡᱟᱦᱟᱸ ᱥᱟᱱᱛᱟᱲᱟᱜ ᱥᱟᱶᱛᱟ ᱨᱮ ᱡᱟᱦᱟᱸ ᱪᱮᱫ ᱢᱮᱱᱟᱜ ᱠᱟᱫᱟ, ᱱᱚᱸᱰᱮ ᱵᱚᱱ ᱧᱮᱞᱟ ᱵᱚᱡᱷᱟ ᱠᱚ ᱵᱤᱫᱟᱹᱭᱫᱟ ᱟᱨ ᱵᱚᱡᱷᱟ ᱠᱚ ᱛᱩᱧᱟ᱾ ᱦᱮᱸ, ᱥᱤᱧ ᱥᱟᱠᱨᱟᱛ ᱦᱤᱞᱳᱜ ᱵᱚᱡᱷᱟ ᱛᱤᱠᱤᱱ ᱚᱠᱛᱚ ᱠᱚ ᱵᱤᱫᱟ ᱟᱨ ᱚᱱᱟ ᱛᱤᱠᱤᱱ ᱚᱠᱛᱚ ᱵᱤᱫ ᱯᱚᱨᱮ ᱵᱚᱡᱷᱟ ᱵᱚ ᱛᱩᱧ, ᱵᱤᱫ ᱯᱚᱨ ᱡᱟᱦᱟᱸᱭ ᱠᱚ ᱚᱱᱟ ᱠᱚ ᱛᱩᱧ ᱡᱚᱥᱟ, ᱩᱱᱠᱩ ᱫᱚ ᱪᱤᱠᱟᱹ ᱠᱚᱣᱟ ᱠᱚ, ᱥᱟᱱᱟᱢ ᱠᱚ ᱥᱟᱨᱦᱟᱣ ᱠᱟᱛᱮᱫ ᱟᱨ ᱚᱲᱟᱜ ᱛᱮᱠᱚ ᱜᱷᱚᱲᱟ ᱤᱫᱤ ᱠᱚᱣᱟ ᱢᱟᱹᱡᱷᱤ ᱦᱟᱲᱟᱢᱟᱜ ᱚᱲᱟᱜ ᱨᱮ᱾ ᱟᱨ ᱚᱸᱰᱮ ᱱᱚᱜᱼᱚᱭ ᱡᱟᱦᱟᱸ ᱠᱟᱭᱨᱟ ᱥᱮ ᱡᱟᱦᱟᱱᱟᱜ ᱛᱮᱠᱚ ᱡᱟᱦᱟᱸ ᱠᱚ ᱵᱤᱫ ᱞᱮᱫᱟ ᱠᱟᱱᱟ, ᱚᱱᱟ ᱠᱚ ᱜᱚᱜ ᱟᱹᱜᱩᱭᱟ᱾ ᱚᱱᱟ ᱞᱮᱠᱟᱛᱮ ᱟᱵᱚᱣᱟᱜ ᱥᱟᱶᱛᱟ ᱟᱹᱨᱤ ᱞᱮᱠᱟᱛᱮ ᱧᱮᱞᱚᱜᱼᱟ᱾ ᱟᱨ ᱚᱱᱟ ᱯᱚᱨᱮ ᱜᱮ ᱟᱵᱚ ᱴᱩᱥᱩ, ᱡᱟᱦᱟᱸ ᱫᱚ ᱦᱩᱭᱩᱜ ᱠᱟᱱᱟ ᱢᱚᱠᱚᱨ ᱵᱩᱰᱷᱤ ᱵᱚᱱ ᱵᱤᱫᱟᱹᱭᱮ ᱠᱟᱱᱟ᱾ ᱦᱮᱸ ᱥᱮ? ᱚᱱᱟ ᱛᱟᱭᱚᱢ ᱜᱮ ᱟᱫᱚ ᱮᱱᱮᱡ ᱥᱮᱨᱮᱧ ᱟᱵᱚᱣᱟᱜ ᱡᱟᱦᱟᱸ ᱠᱚ ᱛᱟᱦᱮᱱᱟ, ᱚᱱᱟ ᱵᱚᱱ ᱮᱱᱮᱡ ᱥᱮᱨᱮᱧ ᱮᱫᱟ᱾ ᱢᱟ ᱮᱱᱠᱷᱟᱱ ᱱᱚᱣᱟ ᱜᱮ ᱛᱟᱦᱮᱸ ᱠᱟᱱᱟ ᱡᱮ ᱢᱚᱠᱚᱨ ᱵᱩᱰᱷᱤᱭᱟᱜ ᱵᱨᱚᱛᱚ ᱠᱚᱛᱷᱟ ᱫᱚ᱾